ᱟᱢ ᱫᱚ ᱤᱧ ᱥᱟᱹᱨᱤ ᱜᱮᱢ ᱫᱩᱞᱟᱹᱲ ᱛᱤᱧ ᱠᱟᱱᱟ ᱥᱮ ᱪᱮᱫ? ᱫᱷᱩᱥ ᱛᱮᱨᱤ, ᱪᱮᱫ ᱠᱟᱛᱷᱟᱢ ᱨᱚᱲ ᱠᱟᱱᱟ? ᱞᱟᱡᱟᱣ ᱦᱚᱸ ᱵᱟᱹᱱᱩᱜ ᱛᱮ᱾ ᱱᱚᱰᱮ ᱦᱚᱲ ᱥᱟᱢᱟᱝ ᱨᱮ ᱪᱮᱫ ᱮᱢ ᱠᱩᱞᱤᱭᱤᱫᱤᱧ ᱠᱟᱱᱟ? ᱥᱟᱹᱨᱤ ᱫᱩᱞᱟᱹᱲ ᱫᱚ ᱦᱚᱲ ᱥᱟᱢᱟᱝ ᱥᱮ ᱡᱟᱦᱟᱸ ᱨᱮᱜᱮ ᱡᱟᱦᱟᱱ ᱞᱟᱡᱟᱣ ᱠᱟᱛᱷᱟ ᱫᱚ ᱵᱟᱝ ᱠᱟᱱᱟ᱾ ᱟᱫᱚ ᱟᱢ ᱫᱚ ᱚᱠᱟ ᱴᱷᱮᱡ ᱪᱮᱫ ᱞᱟᱡᱟᱣ ᱮᱢ ᱵᱩᱡᱷᱟᱹᱣ ᱫᱟ? ᱪᱮᱫ ᱟᱢ ᱫᱚ ᱥᱟᱹᱨᱤ ᱫᱩᱞᱟᱹᱲ ᱵᱟᱢ ᱫᱩᱞᱟᱹᱲ ᱫᱤᱧ ᱠᱟᱱᱛᱮ ᱚᱱᱟᱛᱮᱢ ᱞᱟᱡᱟᱜ ᱠᱟᱱᱟ? ᱞᱟᱡᱟᱣ ᱵᱟᱠᱷᱟᱡ ᱫᱚᱧ ᱪᱤᱠᱟᱹᱜᱼᱟ? ᱛᱟᱭᱚᱢ ᱛᱮᱢ ᱫᱚᱦᱚᱭᱤᱧᱟᱹ ᱥᱮ ᱵᱟᱢ ᱫᱚᱦᱚᱭᱤᱧᱟᱹ ᱦᱟᱸᱜ, ᱚᱱᱟ ᱛᱮ ᱜᱮᱨᱮᱱᱴᱤ ᱜᱮ ᱵᱟᱹᱱᱩᱜᱼᱟ᱾ ᱱᱤᱛ ᱠᱷᱚᱡ ᱥᱟᱹᱨᱤ ᱫᱩᱞᱟᱹᱲ ᱥᱟᱹᱨᱤ ᱫᱩᱞᱟᱹᱲᱚᱜ ᱠᱟᱱᱟᱢ? ᱦᱳ, ᱱᱩᱠᱤᱱ ᱫᱚ ᱥᱟᱹᱨᱤ ᱫᱩᱞᱟᱹᱲ ᱵᱤᱥᱚᱭ ᱛᱮᱠᱤᱱ ᱜᱟᱞᱢᱟᱨᱟᱜ ᱠᱟᱱᱟ᱾ ᱥᱟᱹᱨᱤ ᱫᱩᱞᱟᱹᱲ ᱨᱮᱫᱚ ᱯᱟᱥᱮᱡ ᱵᱟᱠᱚ ᱞᱟᱡᱟᱜᱼᱟ, ᱥᱚᱫᱚᱨ ᱥᱟᱢᱟᱝ ᱠᱚ ᱜᱟᱞᱢᱟᱨᱟᱜᱼᱟ᱾ ᱦᱳ, ᱟᱢ ᱫᱚ ᱛᱚᱵᱮ ᱤᱧ ᱨᱮ ᱯᱟᱹᱛᱭᱟᱹᱣ ᱦᱚᱸ ᱵᱟᱹᱱᱩᱜ ᱛᱟᱢᱟ ᱵᱟᱝ? ᱤᱧ ᱯᱟᱥᱮᱡ ᱛᱟᱭᱚᱢ ᱫᱟᱨᱟᱢ ᱵᱟᱹᱧ ᱫᱚᱦᱚ ᱢᱮ, ᱚᱱᱟ ᱵᱷᱤᱲᱠᱟᱹᱣ ᱟᱢᱟᱜ ᱢᱚᱱ ᱨᱮ ᱢᱮᱱᱟᱜᱼᱟ ᱵᱟᱝ? ᱱᱮᱛᱟᱨ ᱠᱟᱭᱛᱮ ᱠᱚᱲᱟ ᱠᱚ ᱡᱟᱦᱟᱸ ᱛᱤᱱᱟᱹᱜ ᱜᱮ ᱵᱤᱥᱣᱟᱹᱥᱚᱜ ᱢᱮ, ᱩᱱᱤ ᱨᱮ ᱵᱷᱚᱨᱥᱟᱜ ᱢᱮ, ᱯᱟᱹᱛᱭᱟᱹᱜ ᱢᱮ, ᱮᱱᱛᱮ ᱨᱮᱦᱚᱸᱭ ᱮᱲᱮ ᱢᱮᱭᱟ᱾ ᱟᱫᱚ ᱪᱮᱫ ᱟᱫᱚ ᱢᱮᱫ ᱡᱟᱹᱯᱤᱫ ᱠᱟᱛᱮ ᱠᱩᱲᱤ ᱫᱚ ᱯᱟᱹᱛᱭᱟᱹᱜ ᱡᱟᱹᱨᱩᱲᱟ ᱥᱮ ᱪᱮᱫ? ᱚᱱᱟ ᱠᱟᱛᱷᱟ ᱞᱟᱹᱭ ᱢᱮᱥᱮ ᱟᱢ ᱞᱟᱦᱟᱨᱮ᱾ ᱯᱟᱹᱛᱭᱟᱹᱣ ᱫᱚ ᱦᱮᱸ, ᱯᱟᱹᱛᱭᱟᱹᱣ ᱜᱮᱪᱚ᱾ ᱞᱟᱹᱭ ᱢᱮ, ᱢᱮᱫ ᱡᱟᱹᱯᱤᱫ ᱠᱟᱛᱮ ᱯᱟᱹᱛᱭᱟᱹᱜ ᱦᱩᱭᱩᱜᱼᱟ ᱥᱮ ᱪᱮᱫ? ᱟᱫᱚ ᱠᱚᱲᱟ ᱢᱟᱠᱚ ᱚᱱᱠᱟᱱ ᱜᱮ ᱮᱱᱛᱮ, ᱢᱮᱱᱠᱷᱟᱱ ᱡᱚᱛᱚ ᱠᱚᱲᱟ ᱫᱚ ᱛᱷᱚᱨ ᱵᱟᱠᱚ ᱚᱱᱠᱟᱱᱟ᱾ ᱢᱮᱱᱠᱷᱟᱱ ᱤᱧ ᱫᱚ ᱵᱟᱹᱧ ᱚᱱᱠᱟᱱᱟ᱾ ᱚᱱᱠᱟ ᱢᱟ ᱮᱱᱛᱮ ᱡᱚᱛᱚ ᱠᱚᱲᱟ ᱜᱮᱠᱚ ᱢᱮᱱ᱾ ᱞᱟᱹᱭᱟ ᱠᱚ, "ᱵᱟᱹᱧ ᱦᱟᱝᱠᱟᱱᱟ, ᱵᱟᱹᱧ ᱱᱚᱝᱠᱟᱱᱟ, ᱦᱟᱺᱰᱤ ᱵᱟᱹᱧ ᱧᱩᱭᱟ, ᱱᱤᱥᱟᱹ ᱡᱤᱱᱤᱥ ᱠᱚ ᱵᱟᱹᱧ ᱡᱚᱢ ᱧᱩᱭᱟ", ᱟᱹᱰᱤ ᱵᱷᱟᱹᱜᱤ ᱥᱟᱵᱟᱥᱤ ᱠᱚ ᱞᱟᱹᱭᱟᱹᱜᱼᱟ᱾ ᱟᱨ ᱢᱩᱪᱟᱹᱫ ᱨᱮ ᱦᱟᱱᱟᱢ ᱟᱸᱡᱚᱢ ᱛᱟᱭᱟ, ᱱᱚᱣᱟᱢ ᱟᱸᱡᱚᱢᱟ, ᱫᱷᱳᱠᱟᱭ ᱮᱢᱟᱢᱟ᱾ ᱪᱤᱠᱟᱹᱛᱮ ᱟᱫᱚ ᱚᱱᱠᱟ ᱫᱚᱢ ᱯᱟᱹᱛᱭᱟᱹᱣ ᱠᱚᱣᱟ?